ᱟᱞᱚᱯᱮ ᱦᱩᱫᱤᱥᱚᱜᱼᱟ ᱡᱮ ᱵᱚᱞᱮ ᱛᱮᱦᱮᱧ ᱩᱱᱠᱩ ᱥᱟᱶᱛᱮ ᱦᱩᱭᱩᱜ ᱠᱟᱱᱟ, ᱟᱵᱚ ᱥᱟᱶᱛᱮ ᱵᱟᱝ ᱦᱩᱭᱩᱜᱼᱟ᱾ ᱩᱱᱠᱩ ᱥᱟᱶᱛᱮ ᱦᱩᱭᱩᱜ ᱠᱟᱱᱟ, ᱛᱟᱨ ᱢᱟᱱᱮ ᱦᱤᱡᱩᱜ ᱠᱟᱱ ᱫᱤᱱ ᱨᱮᱦᱚᱸ ᱟᱵᱚ ᱥᱟᱶᱛᱮ ᱱᱚᱝᱠᱟ ᱜᱮ ᱦᱩᱭᱩᱜᱼᱟ᱾ ᱛᱚ ᱱᱚᱣᱟ ᱨᱮᱱᱟᱜ ᱠᱟᱛᱷᱟ ᱜᱤᱧ ᱞᱟᱹᱭ ᱟᱯᱮᱭᱟ ᱜᱟᱛᱮ ᱠᱚ, ᱟᱹᱰᱤ ᱫᱩᱠ ᱥᱟᱞᱟᱜ ᱱᱚᱣᱟ ᱫᱚᱧ ᱵᱟᱲᱟᱭ ᱦᱚᱪᱚᱭᱮᱫ᱾ ᱚᱠᱟ ᱵᱷᱤᱲ ᱯᱮ ᱧᱮᱞ ᱠᱮᱫᱟ, ᱚᱱᱟ ᱵᱷᱤᱲ ᱫᱚ ᱠᱟᱱᱟ ᱱᱟᱦᱟᱜ ᱮᱠᱷᱮᱱ ᱡᱚᱞᱦᱟ ᱢᱩᱥᱞᱟᱹᱣᱟᱜ᱾ ᱦᱮᱸ ᱜᱟᱛᱮ ᱠᱚ, ᱱᱩᱠᱩ ᱡᱚᱞᱦᱟ ᱢᱩᱥᱞᱟᱹ ᱱᱩᱱᱟᱹᱜ ᱜᱟᱱ ᱠᱚ ᱠᱷᱮᱯᱟᱣ ᱠᱟᱱᱟ ᱥᱮ ᱱᱩᱱᱟᱹᱜ ᱜᱟᱱ ᱨᱟᱸᱜᱟᱣ ᱥᱛᱷᱤᱛᱤ ᱨᱮ ᱢᱮᱱᱟᱜ ᱠᱚᱣᱟ ᱡᱮ ᱵᱚᱞᱮ ᱵᱟᱝᱜᱟᱞ ᱯᱚᱱᱚᱛ ᱨᱮᱱ ᱡᱟᱦᱟᱸ ᱛᱤᱱᱟᱹᱜ ᱜᱮ ᱦᱤᱱᱫᱩ ᱢᱮᱱᱟᱜ ᱠᱚᱣᱟ, ᱵᱟᱝᱜᱟᱞᱤ ᱢᱮᱱᱟᱜ ᱠᱚᱣᱟ, ᱱᱩᱠᱩ ᱪᱮᱛᱟᱱ ᱨᱮ ᱜᱚᱡᱚᱜ ᱫᱷᱟᱹᱨᱤᱡ, ᱜᱚᱡ ᱜᱚᱯᱚᱡ ᱫᱷᱟᱹᱨᱤᱡ ᱩᱱᱠᱩ ᱠᱚ ᱚᱛᱛᱟᱪᱟᱨᱮᱫ ᱠᱟᱱᱟ᱾ ᱮᱢᱚᱱᱠᱤ ᱵᱟᱹᱦᱩ ᱵᱤᱴᱤ ᱥᱟᱶᱛᱮ ᱱᱟᱦᱟᱪᱟᱨ ᱥᱮ ᱢᱟᱹᱭ ᱵᱤᱴᱤ ᱜᱤᱫᱽᱨᱟᱹ ᱛᱟᱠᱚ ᱥᱟᱶᱛᱮ ᱱᱟᱦᱟᱪᱟᱨ ᱱᱚᱝᱠᱟ ᱠᱚ ᱠᱚᱨᱟᱣᱮᱫ ᱠᱟᱱᱟ᱾ ᱛᱚ ᱪᱮᱫᱟᱜ ᱠᱚ ᱠᱚᱨᱟᱣ ᱮᱫᱟ, ᱱᱚᱣᱟ ᱥᱟᱱᱟᱢ ᱠᱤᱪᱷᱩ ᱤᱧ ᱵᱟᱲᱟᱭ ᱦᱚᱪᱚ ᱯᱮᱭᱟ᱾ ᱱᱚᱣᱟ ᱡᱟᱦᱟᱸ ᱠᱟᱛᱷᱟᱧ ᱞᱟᱹᱭ ᱯᱮ ᱠᱟᱱᱟ, ᱱᱚᱣᱟ ᱠᱟᱛᱷᱟ ᱫᱚ ᱵᱟᱝᱜᱟᱞ ᱯᱚᱱᱚᱛ ᱨᱮᱱᱟᱜ ᱚᱠᱟ ᱡᱟᱭᱜᱟ ᱨᱮᱱᱟᱜ ᱠᱟᱱᱟ, ᱱᱚᱣᱟ ᱦᱚᱸᱧ ᱞᱟᱹᱭ ᱯᱮᱭᱟ, ᱥᱟᱱᱟᱢ ᱠᱤᱪᱷᱩᱧ ᱵᱟᱲᱟᱭ ᱦᱚᱪᱚ ᱯᱮᱭᱟ᱾ ᱟᱨ ᱟᱯᱮ ᱯᱮ ᱢᱮᱱᱟ ᱱᱟᱦᱟᱜ, ᱱᱚᱣᱟ ᱫᱚ ᱟᱞᱮ ᱪᱮᱫᱟᱜ ᱮᱢ ᱩᱫᱩᱜ ᱟᱞᱮ ᱠᱟᱱᱟ? ᱛᱚ ᱜᱟᱛᱮ ᱠᱚ, ᱱᱚᱣᱟ ᱥᱟᱶᱛᱮ ᱟᱵᱚᱣᱟᱜ ᱦᱚᱸ ᱡᱚᱲᱟᱣ ᱢᱮᱱᱟᱜᱼᱟ᱾ ᱪᱮᱫ ᱞᱮᱠᱟ ᱡᱚᱲᱟᱣ ᱢᱮᱱᱟᱜᱼᱟ, ᱚᱱᱟ ᱦᱚᱸᱧ ᱞᱟᱹᱭ ᱟᱵᱚᱱᱟ᱾ ᱦᱮᱸ ᱜᱟᱛᱮ ᱠᱚ, ᱛᱚ ᱚᱱᱟᱛᱤᱧ ᱢᱮᱱᱟ, ᱡᱟᱦᱟᱸ ᱛᱤᱱᱟᱹᱜ ᱜᱮ ᱱᱚᱣᱟ ᱪᱮᱱᱮᱞ ᱨᱮ ᱱᱟᱣᱟ ᱜᱟᱛᱮ ᱠᱚᱯᱮ ᱦᱤᱡᱩᱜᱚᱜᱼᱟ, ᱛᱚ ᱚᱵᱚᱥᱥᱳᱭ ᱱᱚᱣᱟ ᱪᱮᱱᱮᱞ ᱨᱮ ᱡᱚᱲᱟᱜ ᱛᱟᱵᱚᱱ ᱯᱮ, ᱞᱟᱭᱤᱠ ᱛᱟᱵᱚᱱ ᱯᱮ ᱟᱨ ᱠᱚᱢᱮᱱᱴ ᱛᱟᱵᱚᱱ ᱯᱮ, ᱟᱨ ᱵᱷᱤᱰᱤᱭᱳ ᱫᱚ ᱥᱮᱭᱟᱨ ᱛᱟᱵᱚᱱ ᱯᱮ ᱟᱨ ᱢᱩᱪᱟᱹᱫ ᱦᱟᱹᱨᱤᱡ ᱯᱮ ᱧᱮᱞ ᱛᱟᱵᱚᱱ ᱜᱮᱭᱟ᱾ ᱛᱟᱦᱚᱞᱮ ᱠᱷᱟᱱ ᱯᱮ ᱵᱩᱡᱷᱟᱹᱣ ᱫᱟᱲᱮᱭᱟᱜᱼᱟ ᱵᱷᱤᱰᱤᱭᱳ ᱨᱮ ᱪᱮᱫ ᱤᱧ ᱢᱮᱱ ᱟᱠᱟᱫᱼᱟ ᱟᱨ ᱪᱮᱫ ᱤᱧ ᱩᱫᱩᱜ ᱟᱠᱟᱫ ᱵᱚᱱᱟ᱾ ᱴᱷᱤᱠ ᱜᱮᱭᱟ, ᱪᱚᱞᱚ ᱮᱱᱠᱷᱟᱱ ᱜᱟᱛᱮ ᱠᱚ, ᱵᱤᱞᱚᱢ ᱵᱟᱝ ᱠᱟᱛᱮ ᱱᱚᱣᱟ ᱵᱷᱤᱰᱤᱭᱳ ᱵᱚᱱ ᱮᱛᱚᱦᱚᱵ ᱠᱟᱜ ᱞᱮᱜᱮ᱾ ᱛᱚ ᱭᱟᱨ ᱜᱟᱛᱮ ᱠᱚ, ᱯᱩᱭᱞᱩ ᱨᱮ ᱥᱟᱱᱟᱢ ᱠᱚ ᱡᱚᱦᱟᱨ᱾ ᱛᱚ ᱭᱟᱨ ᱜᱟᱛᱮ ᱠᱚ, ᱟᱨᱦᱚᱸ ᱢᱤᱫᱴᱟᱝ ᱱᱟᱣᱟᱱᱟᱜ ᱫᱤᱱ ᱨᱮ ᱱᱟᱣᱟᱱᱟᱜ ᱵᱷᱤᱰᱤᱭᱳ ᱠᱷᱚᱱ ᱟᱯᱮ ᱥᱟᱱᱟᱢ ᱠᱚᱧ ᱥᱟᱹᱜᱩᱱ ᱟᱛᱟᱝ ᱫᱟᱨᱟᱢᱮᱫ ᱯᱮᱭᱟ ᱤᱧᱟᱹᱜ ᱱᱚᱣᱟ ᱵᱷᱩᱡᱽ ᱜᱩᱰᱩ ᱭᱩᱴᱩᱵᱽ ᱪᱮᱱᱮᱞ ᱨᱮ ᱢᱳᱥᱴ welcome ᱢᱮᱱᱟᱜᱼᱟ᱾ ᱛᱚ ᱭᱟᱨ ᱜᱟᱛᱮ ᱠᱚ, ᱡᱮᱭᱥᱮ ᱠᱤ ᱮᱦᱚᱵ ᱢᱟᱲᱟᱝ ᱨᱮ ᱤᱱᱴᱨᱳ ᱡᱟᱦᱟᱸ ᱞᱮᱠᱟ ᱯᱮ ᱧᱮᱞ ᱠᱮᱫᱟ ᱥᱮ ᱛᱷᱟᱢᱵᱱᱮᱞ ᱴᱟᱭᱴᱮᱞ ᱠᱚᱨᱮ ᱯᱮ ᱧᱮᱞ ᱠᱮᱫᱟ, ᱟᱨ ᱟᱯᱮ ᱯᱮ ᱵᱩᱡᱷᱟᱹᱣ ᱠᱮᱫᱟ ᱡᱮ ᱵᱚᱞᱮ ᱱᱩᱠᱩ ᱡᱟᱦᱟᱸᱭ ᱚᱸᱰᱮ ᱫᱟᱝᱜᱟ ᱠᱚ ᱞᱟᱜᱟᱣᱮᱫ ᱠᱟᱱᱟ ᱥᱮ ᱱᱚᱝᱠᱟ ᱢᱟᱨᱯᱤᱴ ᱠᱚ ᱞᱟᱜᱟᱣᱮᱫ ᱠᱟᱱᱟ, ᱱᱩᱠᱩ ᱫᱚ ᱮᱠᱷᱮᱱ ᱡᱚᱞᱦᱟ ᱠᱟᱱᱟ ᱠᱚ᱾ ᱛᱚ ᱪᱮᱫᱟᱜ ᱠᱚ ᱞᱟᱜᱟᱣ ᱫᱟ ᱱᱚᱣᱟ ᱫᱟᱝᱜᱟ, ᱪᱮᱫᱟᱜ ᱠᱚ ᱨᱟᱠᱟᱵ ᱫᱟ ᱱᱚᱣᱟ ᱞᱟᱹᱲᱦᱟᱹᱭ, ᱤᱧ ᱞᱟᱹᱭ ᱯᱮᱭᱟ᱾ ᱛᱚ ᱤᱧ ᱵᱟᱲᱟᱭ ᱦᱚᱪᱚᱭ ᱯᱮ ᱜᱟᱛᱮ ᱠᱚ ᱡᱮ ᱵᱚᱞᱮ ᱱᱩᱠᱩ ᱡᱚᱞᱦᱟ ᱢᱩᱥᱞᱟᱹ ᱫᱚ ᱣᱟᱠᱯᱷ ᱵᱤᱞ, ᱡᱟᱦᱟᱸ ᱫᱚ ᱯᱟᱨᱞᱟᱢᱮᱱᱴ ᱨᱮ ᱱᱩᱠᱩ ᱥᱚᱝᱥᱚᱫ ᱠᱤ ᱫᱣᱟᱨᱟ ᱡᱟᱦᱟᱸ ᱟᱭᱤᱱ ᱠᱟᱱ ᱛᱟᱠᱚᱣᱟ, ᱚᱱᱟ ᱠᱚ ᱯᱟᱥ ᱠᱮᱫᱟ, ᱣᱟᱠᱯᱷ ᱵᱤᱞ ᱟᱭᱤᱱ᱾ ᱟᱨ ᱟᱯᱮᱧ ᱞᱟᱹᱭ ᱠᱟᱜ ᱯᱮ ᱜᱮᱭᱟ ᱣᱟᱠᱯᱷ ᱵᱤᱞ ᱪᱮᱫ ᱠᱟᱱᱟ᱾ ᱡᱩᱫᱤ ᱣᱟᱠᱯᱷ ᱵᱤᱞ ᱵᱟᱯᱮ ᱵᱟᱲᱟᱭᱟ ᱪᱮᱫ ᱠᱟᱱᱟ, ᱮᱱᱠᱷᱟᱱ ᱜᱟᱛᱮ ᱠᱚ ᱱᱚᱣᱟ ᱵᱷᱤᱰᱤᱭᱳ ᱨᱮ ᱪᱟᱞᱟᱣ ᱠᱟᱛᱮ ᱯᱮ ᱧᱮᱞ ᱫᱟᱲᱮᱭᱟᱜᱼᱟ᱾ ᱱᱚᱣᱟ ᱨᱮ ᱥᱚᱢᱯᱩᱨᱱᱚ ᱣᱟᱠᱯᱷ ᱵᱤᱞ ᱵᱮᱯᱟᱨ ᱛᱮ ᱤᱧ ᱞᱟᱹᱭ ᱠᱟᱜᱼᱟ, ᱣᱟᱠᱯᱷ ᱵᱤᱞ ᱵᱟᱨᱮᱛᱮ ᱤᱧ ᱞᱟᱹᱭ ᱠᱟᱜᱼᱟ, ᱟᱯᱮ ᱯᱮ ᱪᱟᱞᱟᱣ ᱠᱟᱛᱮ ᱯᱮ ᱧᱮᱞ ᱫᱟᱲᱮᱭᱟᱜᱼᱟ ᱣᱟᱠᱯᱷ ᱵᱤᱞ ᱪᱮᱫ ᱠᱟᱱᱟ, ᱟᱯᱮ ᱯᱮ ᱧᱮᱞ ᱫᱟᱲᱮᱭᱟᱜᱼᱟ᱾ ᱛᱚ ᱥᱟᱹᱨᱤᱜᱮ ᱟᱹᱰᱤ ᱫᱩᱠ ᱵᱩᱡᱷᱟᱹᱜ ᱠᱟᱱᱟ ᱥᱮ ᱫᱩᱠ ᱟᱹᱭᱠᱟᱹᱜ ᱠᱟᱱᱟ ᱡᱮ ᱟᱵᱚᱣᱟᱜ ᱵᱷᱟᱨᱚᱛ ᱫᱤᱥᱚᱢ ᱨᱮ, ᱡᱟᱦᱟᱸ ᱫᱚ ᱵᱟᱝᱜᱟᱞ ᱯᱚᱱᱚᱛ ᱨᱮᱱᱟᱜ ᱢᱩᱨᱥᱤᱫᱟᱵᱟᱫᱽ ᱡᱮᱞᱟ ᱨᱮ, ᱡᱟᱦᱟᱸ ᱞᱮᱠᱟ ᱚᱸᱰᱮᱱ ᱠᱚ ᱡᱚᱞᱦᱟ ᱢᱩᱥᱞᱟᱹ ᱵᱟᱝᱜᱟᱞᱤ ᱪᱮᱛᱟᱱ ᱨᱮ, ᱦᱤᱱᱫᱩ ᱪᱮᱛᱟᱱ ᱨᱮ ᱚᱱᱱᱟᱭ ᱚᱛᱛᱟᱪᱟᱨ, ᱵᱮᱵᱟᱹᱲᱤᱡ ᱱᱟᱦᱟᱪᱟᱨ ᱠᱚ ᱠᱟᱹᱢᱤᱭᱮᱫ ᱠᱟᱱᱟ, ᱮᱢᱚᱱᱠᱤ ᱡᱤᱣᱤ ᱦᱟᱛᱟᱣ ᱫᱷᱟᱹᱨᱤᱡ ᱦᱚᱸ᱾ ᱵᱟᱨ ᱯᱮ ᱦᱚᱲ ᱫᱚᱠᱚ ᱵᱟᱹᱲᱤᱡ ᱪᱩᱠᱟᱹᱣ ᱠᱟᱱᱟ, ᱜᱚᱡ ᱪᱩᱠᱟᱹᱣ ᱟᱠᱟᱫ ᱠᱚᱣᱟ ᱠᱚ ᱱᱚᱣᱟ ᱫᱟᱝᱜᱟ ᱨᱮ᱾ ᱡᱮ ᱵᱚᱞᱮ ᱟᱭᱤᱱ ᱦᱚᱛᱮᱛᱮ ᱡᱟᱦᱟᱸ ᱞᱮᱠᱟ ᱢᱳᱫᱤ ᱥᱚᱨᱠᱟᱨ, ᱦᱟᱱᱟ ᱠᱮᱱᱫᱨᱚ ᱥᱚᱨᱠᱟᱨ ᱡᱟᱦᱟᱸ ᱞᱮᱠᱟ ᱦᱟᱱᱟ ᱥᱚᱝᱵᱤᱫᱷᱟᱱ ᱥᱚᱝᱥᱚᱫ ᱨᱮ ᱯᱟᱥ ᱠᱮᱫᱟ, ᱮᱵᱟᱨ ᱯᱟᱥ ᱛᱟᱭᱚᱢ ᱚᱸᱰᱮ ᱢᱟ ᱪᱮᱫ ᱦᱚᱸ ᱵᱟᱝᱠᱚ ᱩᱠᱷᱲᱟᱹᱣ ᱫᱟᱲᱮᱭᱟᱫᱟ ᱩᱱᱠᱩ ᱡᱚᱞᱦᱟ ᱢᱩᱥᱞᱟᱹ ᱢᱟ᱾ ᱱᱚᱣᱟ ᱡᱟᱦᱟᱸ ᱣᱟᱠᱯᱷ ᱵᱳᱨᱰ ᱡᱟᱦᱟᱸᱧ ᱞᱟᱹᱭ ᱯᱮ ᱠᱟᱱᱟ, ᱣᱟᱠᱯᱷ ᱵᱤᱞ, ᱱᱚᱣᱟ ᱫᱚ ᱵᱮᱟᱭᱤᱱᱤ ᱜᱮᱭᱟ᱾ ᱭᱟᱱᱤ ᱠᱤ ᱱᱚᱣᱟ ᱣᱟᱠᱯᱷ ᱵᱤᱞ ᱫᱚ ᱢᱤᱫᱴᱟᱝ ᱡᱩᱢᱤ ᱚᱛ ᱦᱟᱥᱟ ᱦᱟᱛᱤᱭᱟᱣ ᱨᱮᱱᱟᱜ ᱢᱤᱫᱴᱟᱝ ᱟᱭᱤᱱ ᱠᱟᱱᱟ᱾ ᱵᱷᱟᱞᱮ ᱧᱩᱛᱩᱢ ᱛᱟᱦᱮᱸ ᱦᱚᱪᱚᱣᱟᱱ ᱜᱮ, ᱚᱱᱟ ᱫᱚ ᱫᱟᱱ ᱨᱮᱱᱟᱜ ᱵᱳᱨᱰ ᱠᱟᱱᱟ, ᱢᱮᱱᱠᱷᱟᱱ ᱫᱟᱱ ᱨᱮᱱᱟᱜ ᱵᱳᱨᱰ ᱫᱚ ᱵᱟᱝ ᱠᱟᱱᱟ᱾ ᱱᱚᱣᱟ ᱫᱚ ᱡᱩᱢᱤ ᱢᱟᱯᱷᱤᱭᱟᱭ ᱡᱟᱱᱟᱢᱮᱫ ᱠᱚᱣᱟ᱾ ᱱᱚᱣᱟ ᱣᱟᱠᱯᱷ ᱵᱤᱞ ᱡᱚᱞᱦᱟ ᱴᱷᱮᱡ ᱡᱟᱦᱟᱸ ᱯᱟᱣᱟᱨ ᱛᱟᱦᱮᱸ ᱠᱟᱱᱟ, ᱚᱱᱟ ᱣᱟᱠᱯᱷ ᱵᱤᱞ ᱨᱟᱹᱯᱩᱫ ᱞᱟᱹᱜᱤᱫ ᱛᱮ ᱡᱚᱵᱚᱨᱡᱚᱥᱛᱤ ᱨᱮᱸᱜᱮᱡ ᱱᱟᱪᱟᱨ ᱦᱚᱲᱟᱜ ᱥᱮ ᱯᱨᱚᱯᱟᱨᱴᱤ ᱡᱟᱦᱟᱸᱭᱟᱜ ᱜᱮ ᱱᱚᱝᱠᱟ ᱦᱟᱛᱤᱭᱟᱣ ᱠᱟᱛᱮ ᱠᱚ ᱦᱟᱛ ᱮᱫ ᱠᱟᱱ ᱛᱟᱦᱮᱱᱟ ᱣᱟᱠᱯᱷ ᱵᱤᱞ ᱟᱞᱞᱟᱣᱟᱜ ᱧᱩᱛᱩᱢ ᱛᱮ ᱡᱚᱞᱦᱟ ᱫᱚ᱾ ᱛᱚ ᱚᱱᱟ ᱧᱮᱞ ᱠᱟᱛᱮ ᱢᱳᱫᱤ ᱥᱚᱨᱠᱟᱨ ᱪᱮᱫ ᱪᱤᱠᱟ ᱠᱮᱫᱟ? ᱱᱚᱣᱟ ᱣᱟᱠᱯᱷ ᱵᱤᱞ ᱨᱮᱱᱟᱜ ᱡᱟᱦᱟᱸ ᱯᱟᱣᱟᱨ ᱠᱟᱱᱟ, ᱚᱱᱟ ᱯᱟᱣᱟᱨ ᱫᱚᱭ ᱠᱚᱢᱟᱣ ᱧᱚᱜ ᱠᱮᱫᱟ᱾ ᱵᱚᱞᱮ ᱵᱟᱭ ᱵᱚᱱᱫᱚ ᱩᱛᱟᱹᱨ ᱠᱟᱜᱼᱟ, ᱵᱚᱞᱮ ᱠᱚᱢᱟᱣ ᱧᱚᱜ ᱠᱮᱫᱟ᱾ ᱢᱳᱫᱤ ᱥᱚᱨᱠᱟᱨ ᱧᱮᱞ ᱮᱫᱟ ᱡᱮ ᱵᱚᱞᱮ ᱱᱚᱣᱟ ᱣᱟᱠᱯᱷ ᱵᱤᱞ ᱠᱷᱟᱹᱛᱤᱨ ᱛᱮ ᱟᱹᱰᱤ ᱟᱭᱢᱟ ᱦᱚᱲ ᱱᱚᱝᱠᱟ ᱢᱩᱥᱠᱤᱞ ᱦᱩᱭᱩᱜ ᱠᱟᱱ ᱛᱟᱠᱚᱣᱟ ᱥᱮ ᱡᱚᱨ ᱡᱩᱞᱩᱢ ᱡᱩᱢᱤ ᱡᱟᱭᱜᱟ ᱚᱛ ᱦᱟᱥᱟ ᱠᱚ ᱨᱮᱡ ᱦᱚᱪᱚᱜ ᱠᱟᱱᱟ᱾ ᱚᱱᱟ ᱠᱚ ᱧᱮᱞ ᱠᱟᱛᱮ ᱢᱳᱫᱤ ᱫᱚ ᱪᱮᱫ ᱪᱤᱠᱟ ᱠᱮᱫᱟ? ᱱᱟᱦᱟᱜ ᱚᱱᱟ ᱣᱟᱠᱯᱷ ᱵᱤᱞ ᱨᱮᱱᱟᱜ ᱯᱟᱣᱟᱨ ᱫᱚᱭ ᱠᱚᱢᱟᱣ ᱠᱮᱫᱟ᱾ ᱟᱨ ᱡᱟᱵ ᱜᱮ ᱚᱱᱟ ᱯᱟᱣᱟᱨ ᱮ ᱠᱚᱢᱟᱣ ᱠᱮᱫᱟ, ᱡᱚᱞᱦᱟ ᱢᱩᱥᱞᱟᱹ ᱟᱹᱰᱤ ᱟᱭᱢᱟ ᱨᱚᱠᱚᱢ ᱠᱚ ᱦᱩᱠᱟᱹ ᱠᱮᱫᱟ, ᱟᱭᱢᱟ ᱨᱚᱠᱚᱢ ᱠᱚ ᱯᱟᱥᱠᱟ ᱠᱮᱫᱟ᱾ ᱢᱮᱱ ᱠᱮᱫᱟ ᱠᱚ ᱮᱠᱵᱟᱨᱮ ᱱᱚᱣᱟ ᱵᱤᱞ ᱯᱟᱥ ᱞᱮᱱᱠᱷᱟᱱ ᱱᱚᱣᱟ ᱯᱟᱨᱞᱟᱢᱮᱱᱴ ᱜᱮᱞᱮ ᱡᱮᱨᱮᱫᱟ, ᱱᱚᱝᱠᱟ ᱠᱚ ᱢᱮᱱ ᱞᱮᱫᱟ᱾ ᱥᱮ ᱫᱤᱞᱞᱤ ᱨᱮᱱᱟᱜ ᱡᱟᱦᱟᱸ ᱮᱱᱛᱮ ᱚᱯᱷᱤᱥ ᱠᱟᱱᱟ, ᱦᱮᱰ ᱚᱯᱷᱤᱥ ᱵᱷᱟᱨᱚᱛ ᱥᱚᱨᱠᱟᱨᱟᱜ, ᱚᱱᱟ ᱦᱚᱸᱞᱮ ᱡᱮᱨᱮᱫᱟ, ᱱᱚᱣᱟ ᱠᱟᱛᱷᱟ ᱠᱚ ᱢᱮᱱ ᱞᱮᱫᱟ᱾ ᱛᱚᱵᱮ ᱡᱟᱵ ᱚᱱᱟ ᱥᱚᱝᱥᱚᱫ ᱨᱮ ᱯᱟᱥ ᱮᱱᱟ, ᱯᱟᱥ ᱮᱱ ᱠᱷᱟᱡ ᱯᱩᱨᱟᱹ ᱠᱚ ᱦᱩᱠᱲᱟᱹᱣ ᱟᱹᱭᱠᱟᱹᱣ ᱠᱮᱫᱟ, ᱢᱮᱱᱠᱷᱟᱱ ᱵᱟᱝᱠᱚ ᱫᱟᱲᱮ ᱞᱮᱱᱟ᱾ ᱵᱟᱝᱠᱚ ᱫᱟᱲᱮ ᱞᱮᱱ ᱛᱟᱭᱚᱢ ᱪᱮᱫ ᱠᱚ ᱪᱤᱠᱟ ᱠᱮᱫᱟ? ᱴᱷᱤᱠ ᱜᱮᱭᱟ, ᱵᱟᱞᱮ ᱫᱟᱲᱮ ᱞᱮᱱᱟ, ᱥᱩᱯᱨᱤᱢ ᱠᱳᱨᱴ ᱨᱮᱞᱮ ᱠᱮᱥᱟ᱾ ᱟᱫᱚ ᱚᱱᱮ ᱭᱟᱨ ᱜᱟᱛᱮ ᱠᱚ ᱥᱩᱯᱨᱤᱢ ᱠᱳᱨᱴ ᱨᱮᱠᱚ ᱠᱮᱥ ᱠᱮᱫᱟ᱾ ᱟᱫᱚ ᱚᱱᱟ ᱥᱩᱯᱨᱤᱢ ᱠᱳᱨᱴ ᱨᱮ ᱠᱮᱥ ᱛᱟᱭᱚᱢ ᱡᱟᱵ ᱥᱩᱯᱨᱤᱢ ᱠᱳᱨᱴ ᱨᱮᱱ ᱡᱟᱦᱟᱸᱭ ᱡᱚᱡᱽ ᱠᱟᱱᱟᱭ, ᱩᱱᱤ ᱢᱮᱱ ᱠᱮᱫᱟ ᱡᱮ ᱥᱚᱝᱥᱚᱫ ᱨᱮ ᱯᱟᱥ ᱟᱠᱟᱱ ᱵᱤᱞ ᱫᱚ ᱤᱧ ᱪᱤᱠᱟᱛᱤᱧ ᱟᱴᱠᱟᱣᱟ? ᱚᱱᱟ ᱠᱟᱛᱷᱟᱭ ᱢᱮᱱ ᱠᱮᱫᱟ, ᱪᱤᱠᱟᱛᱤᱧ ᱟᱴᱠᱟᱣᱟ? ᱠᱟᱨᱚᱱ ᱥᱟᱹᱦᱤ ᱜᱮᱭᱟ, ᱚᱱᱟ ᱛᱮᱜᱮ ᱛᱚ ᱩᱱᱤ ᱯᱟᱥ ᱟᱠᱟᱜᱼᱟ᱾ ᱟᱨ ᱡᱟᱦᱟᱱᱟᱜ ᱢᱮᱱᱟᱜ ᱠᱷᱟᱡ ᱞᱟᱹᱭ ᱯᱮ᱾ ᱚᱸᱰᱮ ᱦᱚᱸ ᱦᱟᱭ ᱠᱳᱨᱴ, ᱥᱩᱯᱨᱤᱢ ᱠᱳᱨᱴ ᱨᱮᱦᱚᱸ ᱯᱟᱥ ᱮᱱᱟ᱾ ᱟᱫᱚ ᱚᱱᱮ ᱡᱮ ᱥᱚᱝᱥᱚᱫ ᱨᱮ ᱯᱟᱥ ᱮᱱᱟ ᱥᱮ ᱦᱟᱭ ᱠᱳᱨᱴ ᱨᱮᱦᱚᱸ ᱯᱟᱥ ᱮᱱᱟ, ᱮᱵᱟᱨ ᱱᱚᱣᱟ ᱧᱮᱞ ᱠᱟᱛᱮ ᱡᱚᱞᱦᱟ ᱢᱩᱥᱞᱟᱹ ᱪᱮᱫ ᱠᱚ ᱪᱮᱠᱟᱭᱮᱫᱟ? ᱜᱚᱴᱟ ᱡᱟᱭᱜᱟ ᱨᱮᱜᱮ ᱵᱷᱟᱨᱚᱛ ᱵᱚᱨᱥᱚ ᱨᱮᱫᱚ ᱵᱟᱝ ᱠᱚ ᱫᱟᱲᱮ ᱠᱟᱱᱟ, ᱢᱮᱱᱠᱷᱟᱱ ᱵᱟᱝᱜᱟᱞ ᱯᱚᱱᱚᱛ ᱨᱮ ᱡᱮ ᱵᱚᱞᱮ ᱡᱚᱞᱦᱟ ᱢᱩᱥᱞᱟᱹᱣᱟᱜ ᱱᱩᱱᱟᱹᱜ ᱜᱟᱱ ᱜᱮ ᱵᱟᱦᱟᱞ ᱥᱮ ᱱᱩᱱᱟᱹᱜ ᱜᱟᱱ ᱜᱮ ᱵᱟᱹᱲᱛᱤ ᱩᱱᱠᱩᱣᱟᱜ ᱡᱩᱞᱩᱢ ᱢᱮᱱᱟᱜᱼᱟ, ᱠᱟᱨᱚᱱ ᱟᱯᱮ ᱯᱮ ᱵᱟᱲᱟᱭ ᱜᱮᱭᱟ, ᱵᱟᱝᱜᱟᱞ ᱯᱚᱱᱚᱛ ᱨᱮᱫᱚ ᱢᱚᱢᱚᱛᱟ ᱥᱚᱨᱠᱟᱨ ᱢᱮᱱᱟᱭᱟ, ᱢᱚᱢᱚᱛᱟ ᱵᱮᱱᱟᱨᱡᱤ᱾ ᱱᱟᱦᱟᱜ ᱩᱱᱤ ᱢᱟ ᱯᱩᱨᱟᱹ ᱪᱷᱩᱴ ᱮ ᱮᱢ ᱠᱟᱜ ᱠᱚᱣᱟ ᱡᱚᱞᱦᱟ ᱢᱩᱥᱞᱟᱹ ᱢᱟ, ᱢᱟᱱᱢᱟᱱᱤ ᱡᱟᱦᱟᱱᱟᱜ ᱜᱮᱠᱚ ᱪᱮᱠᱟ ᱫᱟᱲᱮᱭᱟᱜᱼᱟ ᱥᱮ ᱡᱟᱦᱟᱱᱟᱜ ᱠᱚ ᱪᱮᱠᱟᱭᱟ, ᱮᱱ ᱨᱮᱦᱚᱸ ᱠᱳᱱᱳ ᱮᱠᱥᱮᱱ ᱵᱟᱝ ᱦᱩᱭᱩᱜᱼᱟ ᱩᱱᱠᱩ ᱪᱮᱛᱟᱱ ᱨᱮ᱾ ᱡᱮ ᱵᱚᱞᱮ ᱵᱟᱝᱢᱟ ᱟᱨᱦᱚᱸ ᱵᱟᱲᱟᱭᱚᱜ ᱠᱟᱱᱟ ᱱᱚᱝᱠᱟ ᱜᱮ, ᱡᱮ ᱵᱚᱞᱮ 250, 260 ᱡᱚᱱ ᱜᱟᱱ ᱠᱚ ᱥᱟᱵ ᱟᱠᱟᱫ ᱠᱚᱣᱟ᱾ ᱟᱨ ᱚᱱᱟ ᱡᱟᱦᱟᱸ ᱫᱟᱝᱜᱟ ᱦᱩᱭ ᱞᱮᱱᱟ ᱢᱩᱨᱥᱤᱫᱟᱵᱟᱫᱽ ᱨᱮ, ᱚᱱᱟ ᱫᱟᱝᱜᱟ ᱨᱮ ᱱᱟᱦᱟᱜ ᱯᱮ ᱦᱚᱲ ᱠᱚ ᱜᱚᱡ ᱟᱠᱟᱱᱟ ᱚᱱᱟ ᱫᱟᱝᱜᱟ ᱨᱮ, ᱵᱟᱲᱟᱭᱚᱜ ᱠᱟᱱᱟ ᱱᱚᱝᱠᱟ᱾ ᱟᱨ ᱡᱟᱦᱟᱸ ᱛᱤᱱᱟᱹᱜ ᱜᱮ ᱚᱱᱟ ᱢᱩᱨᱥᱤᱫᱟᱵᱟᱫᱽ ᱰᱤᱥᱴᱨᱤᱠᱴ ᱨᱮᱱ ᱡᱟᱦᱟᱸ ᱛᱤᱱᱟᱹᱜ ᱜᱮ ᱦᱤᱱᱫᱩ ᱥᱚᱢᱟᱡᱽ ᱨᱮᱱ ᱦᱚᱲ ᱠᱚ ᱛᱟᱦᱮᱸ ᱠᱟᱱᱟ, ᱥᱤᱫᱷᱟᱹ ᱠᱚ ᱡᱮᱨᱮᱫ ᱟᱫ ᱛᱟᱠᱚᱣᱟ ᱚᱲᱟᱜ ᱫᱩᱣᱟᱹᱨ, ᱢᱮᱨᱚᱢ, ᱰᱟᱝᱨᱟ, ᱥᱩᱠᱨᱤ ᱥᱟᱱᱟᱢ ᱠᱚ ᱤᱫᱤ ᱪᱟᱵᱟ ᱠᱮᱫ ᱠᱚ ᱛᱟᱠᱚᱣᱟ ᱟᱨ ᱚᱲᱟᱜ ᱠᱚ ᱡᱮᱨᱮᱫ ᱟᱫ ᱛᱟᱠᱚᱣᱟ, ᱫᱚᱠᱟᱱ ᱠᱚᱠᱚ ᱡᱮᱨᱮᱫ ᱟᱫᱟ᱾ ᱟᱨ ᱵᱟᱹᱦᱩ ᱵᱤᱴᱤ ᱜᱤᱫᱽᱨᱟᱹ ᱡᱟᱦᱟᱸᱭ ᱢᱮᱱᱟᱜ ᱠᱚᱣᱟ ᱱᱚᱝᱠᱟ, ᱩᱱᱠᱩ ᱪᱮᱛᱟᱱ ᱨᱮ ᱚᱛᱛᱟᱪᱟᱨ ᱠᱚ ᱪᱟᱞᱟᱣ ᱠᱮᱫᱟ᱾ ᱩᱱᱠᱩ ᱡᱟᱦᱟᱸᱭ ᱦᱤᱱᱫᱩ ᱢᱮᱱᱟᱜ ᱠᱚᱣᱟ ᱢᱩᱨᱥᱤᱫᱟᱵᱟᱫᱽ ᱨᱮᱱ, ᱱᱩᱠᱩ ᱦᱚᱲ ᱫᱚ ᱱᱟᱦᱟᱜ ᱵᱚᱛᱚᱨ ᱛᱮ ᱡᱷᱟᱲᱠᱷᱚᱸᱰ ᱫᱤᱥᱚᱢ ᱠᱚ ᱯᱟᱨᱚᱢ ᱟᱠᱟᱱᱟ᱾ ᱦᱮᱸ ᱜᱟᱛᱮ ᱠᱚ, ᱡᱷᱟᱲᱠᱷᱚᱸᱰ ᱫᱤᱥᱚᱢ ᱟᱹᱰᱤ ᱟᱭᱢᱟ ᱜᱟᱱ ᱦᱚᱲ ᱠᱚ ᱯᱟᱨᱚᱢ ᱟᱠᱟᱱᱟ᱾ ᱠᱟᱨᱚᱱ ᱪᱮᱫᱟᱜ ᱥᱮ ᱢᱤᱫ ᱡᱟᱭᱜᱟ ᱨᱮ ᱥᱮᱸᱜᱮᱞ ᱡᱩᱞᱩᱜ ᱠᱟᱱᱟ ᱟᱨ ᱚᱱᱟ ᱥᱮᱸᱜᱮᱞ ᱛᱟᱞᱟᱨᱮ ᱟᱢᱮᱢ ᱛᱟᱦᱮᱱᱟ, ᱚᱠᱚᱭ ᱦᱚᱸ ᱵᱟᱝᱵᱚᱱ ᱛᱟᱦᱮᱱᱟ᱾ ᱛᱚ ᱟᱯᱮ ᱯᱮ ᱵᱩᱡᱷᱟᱹᱣ ᱫᱟᱲᱮᱭᱟᱜ ᱠᱟᱱᱟ ᱡᱮ ᱵᱚᱞᱮ ᱫᱤᱞᱞᱤ ᱨᱮ ᱟᱭᱤᱱ ᱯᱟᱥ ᱮᱱᱟ ᱥᱚᱝᱥᱚᱫ ᱨᱮ, ᱚᱱᱟ ᱛᱟᱭᱚᱢ ᱦᱟᱭᱠᱳᱨᱴ ᱨᱮ, ᱚᱱᱟ ᱛᱟᱭᱚᱢ ᱩᱱᱠᱩ ᱢᱩᱥᱞᱟᱹ ᱡᱚᱞᱦᱟ ᱵᱷᱟᱨᱚᱛ ᱫᱤᱥᱚᱢ ᱨᱮ ᱚᱠᱟ ᱨᱮᱦᱚᱸ ᱵᱟᱝᱠᱚ ᱩᱠᱷᱲᱟᱹᱣ ᱫᱟᱲᱮᱭᱟᱫᱟ᱾ ᱢᱮᱱᱠᱷᱟᱱ ᱵᱟᱝᱜᱟᱞ ᱯᱚᱱᱚᱛ ᱨᱮ ᱱᱩᱱᱟᱹᱜ ᱜᱟᱱ ᱜᱮ ᱵᱟᱦᱟᱞ ᱩᱱᱠᱩᱣᱟᱜ, ᱱᱩᱱᱟᱹᱜ ᱜᱟᱱ ᱜᱮ ᱵᱟᱹᱲᱛᱤ, ᱠᱟᱨᱚᱱ ᱟᱯᱮ ᱯᱮ ᱵᱟᱲᱟᱭ ᱜᱮᱭᱟ ᱵᱟᱝᱜᱟᱞ ᱯᱚᱱᱚᱛ ᱨᱮᱫᱚ ᱵᱟᱝᱞᱟ ᱫᱤᱥᱚᱢ ᱟᱹᱰᱤ ᱯᱷᱮᱰ ᱨᱮ, ᱟᱹᱰᱤ ᱥᱩᱨ ᱨᱮ ᱢᱮᱱᱟᱜᱼᱟ᱾ ᱵᱟᱝᱞᱟ ᱫᱤᱥᱚᱢ ᱨᱮᱱ ᱡᱟᱦᱟᱸ ᱛᱤᱱᱟᱹᱜ ᱢᱩᱥᱞᱟᱹ ᱡᱚᱞᱦᱟ ᱢᱮᱱᱟᱜ ᱠᱚᱣᱟ, ᱥᱚᱢᱯᱩᱨᱱᱚ ᱢᱩᱥᱞᱟᱹ ᱡᱚᱞᱦᱟ ᱱᱟᱦᱟᱜ ᱵᱟᱝᱜᱟᱞ ᱯᱚᱱᱚᱛ ᱨᱮ ᱟᱥᱨᱚᱭ ᱠᱚ ᱦᱟᱛᱮᱫ ᱠᱟᱱᱟ ᱟᱨ ᱠᱚ ᱵᱟᱹᱭᱴᱷᱟᱹᱜ ᱠᱟᱱᱟ᱾ ᱛᱮ ᱞᱮᱠᱟᱛᱮ ᱵᱟᱝᱜᱟᱞ ᱯᱚᱱᱚᱛ ᱨᱮ ᱩᱱᱠᱩ ᱡᱚᱞᱦᱟ ᱢᱩᱥᱞᱟᱹᱣᱟᱜ ᱡᱟᱦᱟᱸ ᱯᱟᱣᱟᱨ ᱠᱟᱱᱟ, ᱟᱹᱰᱤ ᱛᱮᱫ ᱜᱮ ᱵᱟᱹᱲᱛᱤ ᱪᱟᱵᱟᱣ ᱠᱟᱱᱟ ᱟᱨ ᱟᱹᱰᱤ ᱛᱮᱫ ᱵᱮᱦᱤᱥᱟᱹᱵ ᱡᱩᱞᱩᱢ ᱠᱚ ᱠᱟᱹᱢᱤᱭᱮᱫᱟ᱾ ᱵᱩᱡᱷᱟᱹᱣ ᱫᱟᱲᱮᱭᱟᱜ ᱠᱟᱱᱟ ᱯᱮ? ᱛᱚ ᱟᱯᱮ ᱟᱞᱚᱯᱮ ᱦᱩᱫᱤᱥᱚᱜᱼᱟ, ᱡᱟᱦᱟᱸ ᱛᱤᱱᱟᱹᱜ ᱜᱮ ᱡᱷᱟᱲᱠᱷᱚᱸᱰ ᱨᱮᱱ ᱵᱚᱭᱦᱟ ᱠᱚ ᱢᱮᱱᱟᱜ ᱯᱮᱭᱟ, ᱢᱤᱥᱨᱟ ᱠᱚ ᱢᱮᱱᱟᱜ ᱯᱮᱭᱟ, ᱥᱮ ᱡᱟᱦᱟᱸ ᱛᱤᱱᱟᱹᱜ ᱜᱮ ᱤᱧ ᱨᱮᱱ ᱜᱟᱛᱮ ᱠᱚ ᱢᱮᱱᱟᱜ ᱯᱮᱭᱟ, ᱡᱚᱛᱚ ᱦᱚᱲ ᱞᱟᱹᱭ ᱠᱟᱛᱮ ᱪᱮᱛᱚᱱᱟᱧ ᱮᱢᱟ ᱯᱮ ᱠᱟᱱᱟ ᱱᱚᱣᱟ ᱜᱮ, ᱡᱮ ᱟᱞᱚᱯᱮ ᱦᱩᱫᱤᱥᱚᱜᱼᱟ ᱛᱤᱦᱤᱧ ᱵᱟᱝᱜᱟᱞ ᱨᱮ ᱦᱩᱭᱱᱟ ᱱᱚᱝᱠᱟ, ᱜᱟᱯᱟ ᱟᱞᱮ ᱴᱷᱮᱡ ᱵᱟᱝ ᱦᱩᱭᱩᱜᱼᱟ᱾ ᱛᱤᱦᱤᱧ ᱱᱚᱰᱮ ᱱᱚᱝᱠᱟ ᱦᱩᱭᱱᱟ, ᱜᱟᱯᱟ ᱟᱵᱚ ᱱᱚᱰᱮ ᱦᱩᱭᱩᱜᱼᱟ, ᱱᱚᱝᱠᱟ ᱦᱩᱭᱩᱜᱚᱜᱼᱟ᱾ ᱦᱮᱸ ᱜᱟᱛᱮ ᱠᱚ, ᱠᱟᱨᱚᱱ ᱪᱮᱫᱟᱜ ᱥᱮ ᱱᱩᱠᱩ ᱡᱚᱞᱦᱟ ᱢᱩᱥᱞᱟᱹ ᱫᱚ ᱱᱚᱝᱠᱟᱱ ᱡᱟᱹᱛ ᱠᱟᱱᱟ ᱠᱚ, ᱱᱚᱝᱠᱟᱱ ᱡᱟᱹᱛ ᱠᱟᱱᱟ ᱠᱚ, ᱡᱷᱟᱲᱠᱷᱚᱸᱰ ᱯᱚᱱᱚᱛ ᱨᱮ ᱱᱤᱛᱚᱝ ᱛᱷᱚᱲᱟ ᱧᱚᱜ ᱢᱮᱱᱟᱜ ᱠᱚᱛᱮ ᱵᱟᱠᱚ ᱫᱚᱱ ᱫᱟ᱾ ᱡᱚᱠᱷᱚᱱ ᱠᱷᱟᱡ ᱜᱮ ᱱᱩᱠᱩ ᱱᱩᱱᱟᱹᱜ ᱜᱟᱱ ᱠᱚ ᱦᱩᱭᱩᱜᱼᱟ ᱵᱟᱝ, ᱧᱮᱞᱟᱢ ᱟᱫᱷᱟ ᱡᱷᱟᱲᱠᱷᱚᱸᱰ ᱠᱚ ᱵᱷᱟᱜᱟ᱾ ᱦᱮᱸ ᱜᱟᱛᱮ ᱠᱚ, ᱱᱚᱣᱟ ᱠᱟᱱ ᱜᱮᱭᱟ ᱨᱤᱭᱮᱞᱤᱴᱤ᱾ ᱟᱫᱷᱟ ᱡᱷᱟᱲᱠᱷᱚᱸᱰ ᱠᱚ ᱵᱷᱟᱜᱟ ᱠᱚ᱾ ᱡᱮᱢᱚᱱ ᱠᱤ ᱢᱩᱨᱥᱤᱫᱟᱵᱟᱫᱽ ᱠᱚ ᱢᱮᱱᱫᱟ ᱱᱚᱣᱟ ᱫᱚ ᱟᱞᱮᱭᱟᱜ ᱠᱟᱱᱟ, ᱦᱤᱱᱫᱩ ᱫᱚ ᱱᱚᱰᱮ ᱫᱚ ᱵᱟᱞᱮ ᱛᱟᱦᱮᱸ ᱦᱚᱪᱚ ᱠᱚᱣᱟ, ᱱᱚᱣᱟ ᱠᱚ ᱢᱮᱱᱫᱟ᱾ ᱟᱫᱚ ᱭᱟᱨ ᱜᱟᱛᱮ ᱠᱚ, ᱩᱱᱠᱩ ᱡᱚᱞᱦᱟ ᱢᱩᱥᱞᱟᱹᱣᱟᱜ ᱯᱟᱣᱟᱨ ᱛᱤᱱᱟᱹᱜ ᱟᱨ ᱫᱟᱵᱫᱟᱵᱟ ᱛᱤᱱᱟᱹᱜ ᱟᱯᱮ ᱯᱮ ᱵᱩᱡᱷᱟᱹᱣᱮᱫ ᱠᱟᱱ ᱜᱮᱭᱟ᱾ ᱟᱞᱚᱯᱮ ᱦᱩᱫᱤᱥᱚᱜᱼᱟ ᱡᱮ ᱵᱚᱞᱮ ᱩᱱᱠᱩ ᱥᱟᱛᱮ ᱦᱩᱭᱱᱟ, ᱛᱮᱦᱮᱧ ᱟᱞᱮ ᱥᱟᱛᱮ ᱵᱟᱝ ᱦᱩᱭ ᱠᱚᱜᱼᱟ᱾ ᱠᱟᱨᱚᱱ ᱟᱵᱚ ᱡᱷᱟᱲᱠᱷᱚᱸᱰ ᱯᱚᱱᱚᱛ ᱨᱮᱦᱚᱸ ᱟᱯᱮ ᱯᱮ ᱧᱮᱞ ᱠᱟᱜ ᱜᱮᱭᱟ ᱛᱤᱱᱟᱹᱜ ᱜᱟᱱ ᱡᱚᱞᱦᱟ ᱢᱩᱥᱞᱟᱹᱣᱟᱜ ᱡᱟᱭ ᱡᱩᱞᱩᱢ, ᱚᱛᱛᱟᱪᱟᱨ, ᱴᱚᱨᱪᱟᱨ ᱥᱮ ᱛᱤᱱᱟᱹᱜ ᱜᱟᱱ ᱱᱟᱦᱟᱪᱟᱨ ᱠᱚ ᱠᱟᱹᱢᱤᱭᱮᱫ ᱠᱟᱱᱟ, ᱵᱮᱵᱟᱹᱲᱤᱡ ᱠᱚ ᱠᱟᱹᱢᱤᱭᱮᱫ ᱠᱟᱱᱟ᱾ ᱟᱵᱚᱣᱟᱜ ᱚᱛ ᱦᱟᱥᱟ ᱡᱟᱦᱟᱸ ᱛᱤᱱᱟᱹᱜ ᱢᱮᱱᱟᱜᱼᱟ, ᱫᱚᱠᱷᱚᱞᱮᱫ ᱛᱟᱵᱚᱱᱟ ᱠᱚ ᱡᱳᱨ ᱡᱩᱞᱩᱢ, ᱮᱱ ᱨᱮᱦᱚᱸ ᱪᱮᱫ ᱦᱚᱸ ᱵᱟᱝᱵᱚᱱ ᱪᱮᱠᱟ ᱫᱟᱲᱮᱭᱟᱠᱚ ᱠᱟᱱᱟ᱾ ᱟᱨ ᱩᱱᱠᱩ ᱠᱚ ᱠᱚᱢᱟᱣ ᱜᱮᱭᱟ, ᱮᱱᱛᱮ ᱨᱮᱦᱚᱸ ᱪᱮᱫ ᱦᱚᱸ ᱵᱟᱵᱚᱱ ᱪᱮᱠᱟ ᱫᱟᱲᱮᱭᱟᱠᱚ ᱠᱟᱱᱟ᱾ ᱡᱚᱠᱷᱚᱱ ᱠᱷᱟᱡ ᱩᱱᱠᱩ ᱠᱚ ᱵᱟᱹᱲᱛᱤᱜᱼᱟ, ᱩᱱ ᱡᱚᱠᱷᱚᱡ ᱫᱚ ᱪᱮᱫ ᱦᱚᱸ ᱵᱟᱝᱵᱚᱱ ᱩᱠᱷᱲᱟᱹᱣ ᱫᱟᱲᱮᱭᱟᱜᱼᱟ᱾ ᱤᱧ ᱢᱮᱱ ᱠᱟᱜ ᱠᱟᱱᱟ, ᱠᱟᱨᱚᱱ ᱪᱮᱫᱟᱜ ᱥᱮ ᱦᱚᱸᱜᱼᱚᱭ ᱱᱚᱣᱟ ᱨᱮᱱᱟᱜ ᱱᱚᱢᱩᱱᱟ ᱫᱚ ᱧᱮᱞ ᱮᱱᱟ᱾ ᱠᱟᱨᱚᱱ ᱵᱟᱝᱜᱟᱞ ᱯᱚᱱᱚᱛ ᱨᱮ ᱟᱹᱰᱤ ᱛᱷᱚᱲᱟ ᱜᱟᱱ ᱞᱟᱦᱟᱛᱮ ᱡᱚᱞᱦᱟ ᱢᱩᱥᱞᱟᱹ ᱫᱚᱠᱚ ᱛᱟᱦᱮᱸ ᱠᱟᱱᱟ, ᱢᱮᱱᱠᱷᱟᱱ ᱱᱤᱭᱟᱹ ᱚᱠᱛᱚ ᱨᱮ ᱱᱩᱱᱟᱹᱜ ᱜᱟᱱ ᱵᱟᱝᱞᱟ ᱫᱤᱥᱚᱢ ᱠᱷᱚᱡ ᱱᱚᱣᱟ ᱵᱟᱝᱜᱟᱞ ᱯᱚᱱᱚᱛ ᱨᱮᱠᱚ ᱯᱟᱨᱚᱢ ᱦᱮᱡ ᱟᱠᱟᱱᱟ᱾ ᱯᱟᱨᱚᱢ ᱦᱮᱡ ᱠᱟᱛᱮ ᱱᱟᱦᱟᱜ ᱱᱚᱝᱠᱟ ᱦᱤᱱᱫᱩ ᱪᱮᱛᱟᱱ ᱨᱮ ᱚᱛᱛᱟᱪᱟᱨ, ᱡᱟ ᱡᱩᱞᱩᱢ ᱠᱚ ᱠᱚᱨᱟᱣᱮᱫ ᱠᱟᱱᱟ᱾ ᱥᱟᱹᱨᱤᱜᱮ ᱟᱹᱰᱤ ᱫᱩᱠ ᱟᱹᱭᱠᱟᱹᱜ ᱠᱟᱱᱟ᱾ ᱱᱚᱣᱟ ᱫᱚ ᱫᱩᱠ ᱨᱮᱱᱟᱜ ᱠᱟᱛᱷᱟ ᱠᱟᱱ ᱜᱮᱭᱟ, ᱠᱟᱨᱚᱱ ᱪᱮᱫᱟᱜ ᱦᱟᱡᱟᱨ ᱟᱵᱚ ᱥᱚᱢᱟᱡᱽ ᱨᱮᱱ ᱠᱚ ᱵᱟᱝ ᱠᱟᱱ ᱨᱮᱦᱚᱸ, ᱮᱱ ᱨᱮᱦᱚᱸ ᱟᱵᱚ ᱵᱷᱟᱨᱚᱛ ᱫᱤᱥᱚᱢ ᱨᱮᱱ ᱠᱟᱱ ᱜᱮᱭᱟ ᱠᱚ᱾ ᱪᱮᱫᱟᱜ ᱥᱮ ᱠᱩᱲᱤ ᱜᱤᱫᱽᱨᱟᱹ, ᱠᱚᱲᱟ ᱜᱤᱫᱽᱨᱟᱹ, ᱵᱟᱵᱟ ᱦᱚᱲ, ᱟᱭᱳ ᱦᱚᱲ, ᱥᱟᱱᱟᱢ ᱪᱮᱛᱟᱱ ᱨᱮᱜᱮ, ᱜᱟᱹᱭ ᱰᱟᱝᱨᱟ, ᱢᱮᱨᱚᱢ ᱥᱩᱠᱨᱤ ᱪᱮᱛᱟᱱ ᱨᱮ, ᱥᱟᱱᱟᱢ ᱪᱮᱛᱟᱱ ᱨᱮᱜᱮ ᱱᱚᱝᱠᱟᱱ ᱱᱟᱦᱟᱪᱟᱨ ᱵᱮᱵᱟᱹᱲᱤᱡ ᱱᱩᱠᱩ ᱡᱚᱞᱦᱟ ᱢᱩᱥᱞᱟᱹ ᱠᱚ ᱠᱟᱹᱢᱤᱭᱮᱫ ᱠᱟᱱᱟ᱾ ᱛᱚ ᱚᱱᱟᱛᱮᱧ ᱢᱮᱛᱟ ᱯᱮ ᱠᱟᱱᱟ ᱜᱟᱛᱮ ᱠᱚ, ᱟᱵᱚ ᱥᱚᱢᱟᱡᱽ ᱨᱮᱱᱟᱜ ᱡᱟᱦᱟᱸ ᱟᱹᱨᱤᱪᱟᱹᱞᱤ ᱥᱤᱥᱴᱮᱢ ᱠᱟᱱ ᱛᱟᱵᱚᱱᱟ, ᱱᱤᱭᱚᱢ ᱠᱟᱱ ᱛᱟᱵᱚᱱᱟ, ᱢᱟᱱᱟᱣ ᱛᱟᱵᱚᱱ ᱯᱮ ᱟᱨ ᱥᱤᱠᱷᱱᱟᱹᱛ ᱦᱟᱛᱟᱣ ᱛᱟᱵᱚᱱ ᱯᱮ ᱟᱨ ᱵᱩᱡᱷᱟᱹᱣ ᱛᱟᱵᱚᱱ ᱯᱮ ᱡᱮ ᱟᱵᱚ ᱥᱚᱢᱟᱡᱽ ᱡᱩᱫᱤ ᱛᱮᱦᱮᱧ ᱵᱟᱝᱵᱚᱱ ᱥᱩᱫᱷᱟᱹᱨᱟ ᱟᱨ ᱠᱮᱴᱮᱡ ᱛᱮ ᱵᱟᱵᱚᱱ ᱛᱤᱸᱜᱩ ᱫᱟᱨᱟᱢᱚᱜᱼᱟ, ᱮᱱᱠᱷᱟᱱ ᱜᱟᱛᱮ ᱠᱚ ᱟᱵᱚ ᱥᱚᱢᱟᱡᱽ ᱦᱚᱸ ᱱᱚᱝᱠᱟ ᱜᱮ ᱱᱩᱠᱩ ᱡᱚᱞᱦᱟ ᱢᱩᱥᱞᱟᱹ ᱠᱚ ᱞᱮᱵᱮᱫ ᱞᱚᱸᱰᱷᱮᱭᱟ ᱟᱨ ᱟᱵᱚ ᱥᱟᱶᱛᱮ ᱵᱮᱵᱟᱹᱲᱤᱡ ᱱᱟᱦᱟᱪᱟᱨ ᱠᱚ ᱠᱟᱹᱢᱤᱭᱟ᱾ ᱟᱵᱚᱣᱟᱜ ᱚᱛ ᱦᱟᱥᱟ ᱡᱟᱦᱟᱸ ᱠᱟᱱᱟ, ᱚᱱᱟ ᱦᱚᱸ ᱨᱮᱡ ᱠᱟᱛᱮ ᱠᱚ ᱟᱵᱚ ᱠᱚ ᱞᱟᱜᱟ ᱵᱚᱱᱟ ᱚᱸᱰᱮ ᱠᱷᱚᱡ᱾ ᱟᱵᱚ ᱚᱠᱟ ᱛᱮᱵᱚᱱ ᱚᱴᱟᱝ ᱪᱟᱵᱟᱜᱼᱟ, ᱟᱵᱚ ᱦᱚᱸ ᱴᱮᱨ ᱵᱟᱵᱚᱱ ᱧᱟᱢᱟ ᱟᱨ ᱵᱩᱡᱷᱟᱹᱣ ᱦᱚᱸ ᱵᱟᱵᱚᱱ ᱧᱟᱢᱟ᱾ ᱛᱚ ᱪᱚᱞᱚ ᱮᱱᱠᱷᱟᱱ ᱜᱟᱛᱮ ᱠᱚ, ᱡᱟᱹᱥᱛᱤ ᱠᱟᱛᱷᱟ ᱵᱟᱝ ᱨᱚᱲ ᱠᱟᱛᱮ ᱡᱟᱦᱟᱸ ᱵᱟᱝᱜᱟᱞ ᱯᱚᱱᱚᱛ ᱨᱮᱱᱟᱜ ᱱᱤᱭᱩᱡᱽ ᱠᱟᱱᱟ, ᱢᱤᱫ ᱵᱟᱨ ᱠᱟᱛᱷᱟ ᱠᱟᱹᱴᱤᱡ ᱢᱟᱪᱷᱟ ᱠᱞᱤᱯ ᱢᱮᱱᱟᱜᱼᱟ, ᱚᱱᱟ ᱵᱚᱱ ᱟᱸᱡᱚᱢ ᱢᱟᱲᱟᱝᱟ᱾ ᱥᱟᱹᱨᱤ ᱥᱮ ᱱᱟᱥᱮᱧ ᱜᱟᱞᱢᱟᱨᱟᱜ ᱠᱟᱱ ᱛᱟᱵᱚᱱᱟ, ᱛᱚ ᱚᱱᱟ ᱵᱚᱱ ᱟᱸᱡᱚᱢ ᱢᱟᱲᱟᱝᱟ, ᱛᱟᱨᱯᱚᱨ ᱦᱟᱸᱜ ᱵᱚᱱ ᱠᱟᱛᱷᱟᱜ ᱠᱟᱱᱟ᱾ पश्चिम बंगाल में वक्फ कानून पर मुर्शिदाबाद में हुई हिंसा पर सियासत जारी है। सत्ता पक्ष और विपक्ष में आरोप प्रत्यारोप जारी हैं। मुर्शिदाबाद हिंसा मामले में अब तक 60 एफआईआर दर्ज किए गए हैं और 274 लोगों की गिरफ्तारी हुई है। राज्य सरकार ने मुर्शिदाबाद हिंसा को लेकर कोलकाता हाईकोर्ट में एक रिपोर्ट सौंपी है, जिसमें कहा गया है कि मुर्शिदाबाद में अब हालात काबू में हैं। बंगाल सरकार के 34 पन्नों की इस रिपोर्ट में कहा गया है कि 4000 से 5000 लोगों ने उमरपुर में राष्ट्रीय राजमार्ग 12 पर धरना प्रदर्शन किया, जिसके बाद स्थिति अनियंत्रित हो गई थी। बेकाबू भीड़ ने पुलिस पर हमला कर दिया। रिपोर्ट में कहा गया है कि प्रदर्शनकारियों ने पुलिस कर्मियों पर ईंट पत्थर फेंकना शुरू कर दिया और जान से मारने की नीयत से पुलिस कर्मियों पर लाठी, हंसुआ, लोहे की छड़ों और घातक हथियारों से हमला भी किया। सरकार द्वारा पेश रिपोर्ट में ये भी कहा गया कि उपद्रवियों ने एसडीपीओ की जंगीपुर की ग्लॉक पिस्तौल भी छीन ली, जिसमें 10 गोलियां भरी हुई थी। कलकत्ता हाईकोर्ट ने मुर्शिदाबाद में सीएपीएफ की तैनाती जारी रखने पर आदेश सुरक्षित रखा है। हिंसा के बाद अदालत ने सीआरपीएफ की तैनाती करने को कहा था। मुर्शिदाबाद हिंसा के बाद राष्ट्रीय महिला आयोग की अध्यक्ष विजया राहतकर कोलकाता पहुंची हैं। हिंसा प्रभावित इलाकों का दौरा करेंगी। उस क्षेत्र का दौरा करना है। क्षेत्र का दौरा होने के बाद ही कुछ बात कर पाएंगे, पर अभी तो हम उन सभी महिलाओं को जो डरी हुई है, उनको धैर्य देने के लिए यहाँ पे आए हैं और प्रत्यक्ष रूप में जब जाएंगे तो उनके साथ बात करेंगे। पश्चिम बंगाल के राज्यपाल सीवी आनंद बोस मुख्यमंत्री ममता बनर्जी के अनुरोध को दरकिनार करते हुए आज हिंसा प्रभावित मालदा और मुर्शिदाबाद जिलों का 2 दिवसीय दौरा करेंगे। उन्होंने कहा कि वो खुद ही हालात का जायजा लेंगे और लोगों से मुलाकात करेंगे। राज्यपाल आज मालदा के लिए रवाना होंगे और उन शिविरों का दौरा करेंगे, जहां मुर्शिदाबाद से आए शरणार्थी रह रहे हैं। इसके बाद वो मुर्शिदाबाद के दंगा प्रभावित क्षेत्र जाएंगे। राज्यपाल शुक्रवार रात या शनिवार सुबह वापस लौटेंगे। इससे पहले पश्चिम बंगाल की मुख्यमंत्री ममता बनर्जी ने राज्यपाल सीवी आनंद बोस से हिंसा प्रभावित मुर्शिदाबाद जिले का दौरा स्थगित करने का अनुरोध किया था। ममता ने कहा था कि स्थिति धीरे धीरे सामान्य हो रही है और विश्वास बहाली के उपाय किए जा रहे हैं, लेकिन राज्यपाल ने दौरा जारी रखने का फैसला करते हुए आज से 2 दिन के दौरे पर दंगा प्रभावित क्षेत्रों के लिए रवाना हो रहे हैं। इससे पहले कल राज्यपाल ने राजभवन में दंगा पीड़ितों से मुलाकात की थी, उन्हें जल्द शांति बहाली होने का आश्वासन दिया था। ᱛᱚ ᱭᱟᱨ ᱜᱟᱛᱮ ᱠᱚ, ᱟᱯᱮ ᱯᱮ ᱧᱮᱞ ᱠᱮᱫᱟ, ᱟᱨ ᱯᱮ ᱵᱟᱲᱟᱭ ᱠᱮᱫᱟ, ᱟᱨ ᱯᱮ ᱵᱩᱡᱷᱟᱹᱣ ᱠᱮᱫᱟ ᱡᱮ ᱵᱚᱞᱮ ᱥᱟᱹᱨᱤᱜᱮ ᱟᱹᱰᱤ ᱫᱩᱠ ᱟᱹᱭᱠᱟᱹᱜ ᱠᱟᱱᱟ ᱱᱚᱝᱠᱟᱱᱟᱜ ᱜᱷᱚᱴᱚᱱᱟ ᱧᱮᱞ ᱠᱟᱛᱮ ᱥᱮ ᱟᱸᱡᱚᱢ ᱠᱟᱛᱮ᱾ ᱤᱧ ᱱᱚᱣᱟ ᱜᱮ ᱪᱟᱸᱫᱳ ᱵᱚᱸᱜᱟ ᱴᱷᱮᱱ ᱱᱮᱦᱚᱨ ᱢᱮᱱᱟᱜ ᱛᱤᱧᱟ, ᱨᱤᱠᱩᱭᱮᱥᱴ ᱢᱮᱱᱟᱜ ᱛᱤᱧᱟ ᱡᱮ ᱵᱚᱞᱮ ᱟᱵᱚ ᱥᱟᱱᱛᱟᱞ ᱦᱚᱯᱚᱱ ᱥᱟᱶᱛᱮ, ᱥᱟᱱᱛᱟᱞ ᱥᱚᱢᱟᱡᱽ ᱥᱟᱶᱛᱮ ᱱᱚᱝᱠᱟ ᱜᱷᱚᱴᱚᱱ ᱚᱜᱷᱚᱴᱚᱱ ᱡᱟᱛᱮ ᱵᱟᱝ ᱜᱷᱚᱴᱟᱜ᱾ ᱠᱟᱨᱚᱱ ᱪᱮᱫᱟᱜ ᱥᱮ ᱱᱚᱝᱠᱟᱱᱟᱜ ᱟᱵᱚ ᱥᱚᱢᱟᱡᱽ ᱨᱮ ᱧᱮᱞ ᱠᱟᱱ ᱜᱮᱭᱟ, ᱢᱮᱱᱠᱷᱟᱱ ᱟᱵᱚ ᱡᱷᱟᱲᱠᱷᱚᱸᱰ ᱯᱚᱱᱚᱛ ᱨᱮ ᱡᱚᱞᱦᱟ ᱢᱩᱥᱞᱟᱹ ᱠᱚ ᱛᱷᱚᱲᱟ ᱜᱮᱛᱮ ᱱᱤᱛᱚᱝ ᱚᱛᱛᱟᱪᱟᱨ ᱵᱟᱝ ᱦᱩᱭᱩᱜ ᱠᱟᱱᱟ ᱤᱱᱟᱹ ᱠᱟᱡᱟᱠ᱾ ᱢᱮᱱᱠᱷᱟᱱ ᱡᱟᱵ ᱜᱮ ᱵᱟᱝᱜᱟᱞ ᱨᱮ ᱞᱮᱠᱟ ᱟᱵᱚ ᱯᱚᱱᱚᱛ ᱨᱮᱦᱚᱸ ᱡᱚᱞᱦᱟ ᱢᱩᱥᱞᱟᱹ ᱠᱚ ᱵᱟᱹᱲᱛᱤᱜᱼᱟ ᱵᱟᱝ, ᱪᱟᱨᱚ ᱫᱤᱠ ᱥᱮᱫ ᱠᱷᱚᱱ ᱠᱚ ᱮᱥᱮᱫ ᱵᱚᱱᱟ ᱟᱨ ᱡᱚᱛᱚ ᱥᱮᱫ ᱠᱷᱚᱱ ᱠᱚ ᱠᱷᱟᱢᱪᱟᱣ ᱵᱚᱱᱟ᱾ ᱦᱮᱸ ᱜᱟᱛᱮ ᱠᱚ, ᱟᱵᱚ ᱠᱚ ᱠᱷᱟᱢᱪᱟᱣ ᱵᱚᱱᱟ ᱱᱚᱝᱠᱟ, ᱟᱵᱚ ᱫᱟᱹᱲ ᱨᱮᱱᱟᱜ ᱫᱤᱥᱟᱹ ᱵᱟᱵᱚᱱ ᱧᱟᱢᱟ, ᱟᱵᱚᱣᱟᱜ ᱚᱛ ᱦᱟᱥᱟ, ᱚᱲᱟᱜ ᱵᱷᱤᱴᱟᱹ ᱡᱟᱦᱟᱸ ᱢᱮᱱᱟᱜᱼᱟ, ᱚᱱᱟ ᱟᱲᱟᱜ ᱜᱤᱰᱤ ᱠᱟᱛᱮ ᱫᱟᱹᱲ ᱞᱟᱜᱟᱣ ᱵᱚᱱᱟ᱾ ᱚᱱᱟᱛᱤᱧ ᱢᱮᱱᱟ, ᱥᱚᱢᱚᱭ ᱢᱮᱱᱟᱜ ᱜᱮᱛᱟ ᱵᱚᱱᱟ ᱟᱨ ᱚᱠᱛᱚ ᱢᱮᱱᱟᱜ ᱜᱮᱭᱟ, ᱱᱤᱭᱟᱹ ᱚᱠᱛᱚ ᱨᱮᱜᱮ ᱟᱵᱚ ᱥᱟᱵ ᱠᱮᱴᱮᱡᱚᱜ ᱦᱩᱭᱩᱜ ᱛᱟᱵᱚᱱᱟ ᱟᱨ ᱵᱩᱡᱷᱟᱹᱣ ᱞᱟᱜᱟᱣ ᱵᱚᱱᱟ, ᱟᱵᱚ ᱥᱚᱢᱟᱡᱽ ᱠᱷᱚᱱ ᱵᱟᱨᱦᱮ ᱵᱟᱝᱵᱚᱱ ᱪᱟᱞᱟᱜᱼᱟ᱾ ᱟᱵᱚ ᱥᱚᱢᱟᱡᱽ ᱠᱷᱚᱱ ᱵᱟᱨᱦᱮ ᱵᱚᱱ ᱪᱟᱞᱟᱣ ᱞᱮᱱᱠᱷᱟᱱ ᱟᱹᱰᱤ ᱠᱟᱡᱟᱠ ᱠᱷᱚᱛᱤ ᱢᱮᱱᱟᱜᱼᱟ᱾ ᱟᱵᱚᱣᱟᱜ ᱱᱤᱭᱚᱢ ᱫᱷᱚᱨᱚᱢ ᱟᱹᱨᱤᱪᱟᱹᱞᱤ ᱥᱤᱥᱴᱮᱢ ᱡᱟᱦᱟᱸ ᱠᱟᱱ ᱛᱟᱵᱚᱱᱟ, ᱚᱱᱟ ᱦᱤᱥᱟᱹᱵ ᱞᱮᱠᱟ ᱛᱮᱜᱮ ᱪᱟᱞᱟᱜ ᱞᱟᱜᱟᱣ ᱵᱚᱱᱟ᱾ ᱟᱨ ᱟᱵᱚ ᱮᱴᱟᱜ ᱮᱴᱟᱜ ᱫᱷᱚᱨᱚᱢ ᱵᱟᱝᱵᱚᱱ ᱪᱟᱞᱟᱜᱼᱟ, ᱟᱯᱱᱟᱨ ᱫᱷᱚᱨᱚᱢ ᱨᱮᱜᱮ ᱵᱚᱱ ᱛᱟᱦᱮᱱᱟ, ᱟᱯᱱᱟᱨ ᱫᱷᱚᱨᱚᱢ ᱨᱮᱜᱮ ᱢᱤᱫ ᱵᱟᱨ ᱪᱩᱯᱩᱫ ᱡᱚᱢ ᱠᱟᱛᱮ ᱛᱟᱦᱮᱱᱟᱵᱚᱱ᱾ ᱱᱚᱣᱟ ᱡᱚᱛᱚ ᱦᱚᱲ ᱵᱚᱱ ᱪᱮᱥᱴᱟᱭᱟ, ᱱᱚᱣᱟ ᱤᱧᱟᱹᱜ ᱨᱤᱠᱩᱭᱮᱥᱴ ᱢᱮᱱᱟᱜᱼᱟ᱾ ᱟᱨ ᱵᱟᱝᱠᱷᱟᱱ ᱥᱟᱱᱟᱢ ᱵᱚᱱ ᱜᱮᱡᱮᱨ ᱪᱟᱵᱟᱜ ᱠᱟᱱᱟ, ᱨᱟᱹᱯᱩᱫ ᱪᱟᱵᱟᱜ ᱠᱟᱱᱟ ᱵᱚᱱ, ᱟᱵᱚᱣᱟᱜ ᱫᱟᱲᱮ ᱠᱚᱢᱟᱣ ᱪᱟᱞᱟᱜ ᱠᱟᱱᱟ᱾ ᱚᱠᱚᱭ ᱥᱟᱯᱳᱨᱴ ᱟᱵᱚᱱᱟ? ᱟᱵᱚ ᱛᱮᱜᱮ ᱟᱵᱚ ᱥᱟᱯᱳᱨᱴ ᱞᱟᱜᱟᱣ ᱵᱚᱱᱟ, ᱚᱠᱚᱭ ᱦᱚᱸ ᱵᱟᱝᱠᱚ ᱥᱟᱯᱳᱨᱴ ᱵᱚᱱᱟ, ᱴᱷᱤᱠ ᱜᱮᱭᱟ? ᱟᱯᱮ ᱯᱮ ᱧᱮᱞᱮᱫ ᱠᱟᱱ ᱜᱮᱭᱟ ᱡᱮ ᱵᱚᱞᱮ ᱟᱵᱚᱣᱟᱜ ᱨᱮᱞᱣᱮ ᱥᱴᱮᱥᱚᱱ ᱨᱮ, ᱮᱴᱟᱜ ᱮᱴᱟᱜ ᱥᱴᱮᱥᱚᱱ ᱨᱮᱯᱮ ᱧᱮᱞ ᱠᱟᱜ ᱜᱮᱭᱟ ᱡᱮ ᱵᱚᱞᱮ ᱡᱷᱟᱲᱠᱷᱚᱸᱰ ᱯᱚᱱᱚᱛ ᱨᱮᱜᱮ ᱱᱟᱦᱟᱜ ᱩᱨᱫᱩ ᱛᱮᱠᱚ ᱚᱞ ᱟᱠᱟᱫᱟ᱾ ᱛᱟᱦᱚᱞᱮ ᱯᱮ ᱵᱩᱡᱷᱟᱹᱣ ᱫᱟᱲᱮᱭᱟᱜ ᱠᱟᱱᱟ ᱢᱩᱥᱞᱟᱹᱣᱟᱜ ᱫᱟᱵᱫᱟᱵᱟ ᱛᱤᱱᱟᱹᱜ ᱢᱮᱱᱟᱜᱼᱟ᱾ ᱩᱨᱫᱩ ᱛᱮᱠᱚ ᱚᱞ ᱟᱠᱟᱫᱼᱟ, ᱛᱟᱦᱚᱞᱮ ᱦᱩᱫᱤᱥ ᱯᱮ ᱩᱱᱠᱩᱣᱟᱜ ᱫᱟᱵᱫᱟᱵᱟ ᱛᱤᱱᱟᱹᱜ ᱢᱮᱱᱟᱜᱼᱟ ᱡᱷᱟᱲᱠᱷᱚᱸᱰ ᱯᱚᱱᱚᱛ ᱨᱮ᱾ ᱛᱮᱦᱮᱧ ᱱᱤᱱᱟᱹᱜ ᱜᱟᱱ ᱢᱮᱱᱟᱜ ᱠᱚᱣᱟ, ᱩᱱᱟᱹᱜ ᱜᱟᱱ ᱫᱟᱵᱫᱟᱵᱟ ᱛᱟᱠᱚ᱾ ᱢᱤᱫ ᱫᱤᱱ ᱦᱤᱞᱳᱜ ᱱᱩᱱᱟᱹᱜ ᱜᱟᱱ ᱠᱚ ᱵᱟᱹᱲᱛᱤᱜᱼᱟ ᱵᱟᱝ, ᱥᱮ ᱩᱱ ᱫᱤᱱ ᱦᱤᱞᱳᱜ ᱫᱚ ᱟᱵᱚ ᱫᱚᱠᱚ ᱪᱟᱵᱟ ᱩᱛᱟᱹᱨ ᱵᱚᱱᱟ᱾ ᱡᱮᱢᱚᱱ ᱠᱤ ᱟᱵᱚᱣᱟᱜ ᱫᱩᱢᱠᱟᱹ ᱥᱴᱮᱥᱚᱱ ᱨᱮ ᱚᱞᱪᱤᱠᱤ ᱠᱚ ᱢᱮᱴᱟᱣ ᱠᱮᱫᱟ, ᱧᱮᱞ ᱞᱮᱫ ᱜᱮᱭᱟ ᱯᱮ ᱛᱚ᱾ ᱩᱱᱠᱩ ᱫᱚ ᱟᱵᱚ ᱥᱟᱱᱛᱟᱲ ᱜᱮᱠᱚ ᱛᱟᱦᱮᱸ ᱠᱟᱱᱟ᱾ ᱛᱚ ᱪᱚᱞᱚ ᱮᱱᱠᱷᱟᱱ ᱜᱟᱛᱮ ᱠᱚ, ᱱᱚᱣᱟ ᱠᱚ ᱵᱟᱨᱮᱛᱮ ᱟᱯᱮᱭᱟᱜ ᱚᱯᱤᱱᱤᱭᱚᱱ ᱡᱟᱦᱟᱱᱟᱜ ᱛᱟᱦᱮᱱᱟ, ᱤᱧ ᱚᱵᱚᱥᱥᱳᱭ ᱠᱚᱢᱮᱱᱴ ᱨᱮᱯᱮ ᱵᱟᱲᱟᱭ ᱦᱚᱪᱚᱧᱟ, ᱟᱨ ᱵᱟᱲᱟᱭ ᱦᱚᱪᱚ ᱠᱟᱛᱮ ᱨᱤᱯᱞᱟᱭ ᱚᱵᱚᱥᱥᱳᱭ ᱤᱧ ᱮᱢᱟ ᱨᱩᱣᱟᱹᱲ ᱯᱮᱭᱟ, ᱴᱷᱤᱠ ᱜᱮᱭᱟ? ᱪᱚᱞᱚ ᱮᱱᱠᱷᱟᱱ ᱜᱟᱛᱮ ᱠᱚ, ᱵᱷᱤᱰᱤᱭᱳᱧ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾